ᱠᱮᱱᱫᱩᱡᱷᱚᱨ ᱨᱮ ᱵᱤᱨᱥᱟ ᱢᱩᱱᱰᱟ ᱦᱚ ᱥᱚᱢᱟᱡᱽ ᱢᱟᱨᱥᱟᱞ ᱟᱠᱷᱲᱟ ᱦᱟᱜ ᱫᱩᱯᱲᱩᱵ ᱦᱩᱭ ᱥᱟᱹᱛ ᱟᱠᱟᱱᱟ᱾ ᱱᱚᱣᱟ ᱫᱩᱯᱲᱩᱵ ᱨᱮᱫᱚ ᱟᱭᱢᱟ ᱜᱟᱱ ᱵᱞᱚᱠ ᱠᱷᱚᱱ ᱵᱞᱚᱠ ᱠᱩᱢᱩᱴ ᱠᱚ ᱥᱟᱶᱛᱮ ᱡᱤᱯᱤ ᱠᱩᱢᱩᱴ ᱠᱚ ᱱᱚᱰᱮ ᱠᱚ ᱦᱮᱡ ᱥᱮᱴᱮᱨ ᱞᱮᱱᱟ᱾ ᱟᱨ ᱱᱚᱣᱟ ᱵᱤᱨᱥᱟ ᱢᱩᱱᱰᱟ ᱦᱚ ᱥᱚᱢᱟᱡᱽ ᱢᱟᱨᱥᱟᱞ ᱟᱠᱷᱲᱟ ᱫᱚ 2 ᱥᱮᱨᱢᱟ ᱦᱩᱭ ᱟᱠᱟᱱᱟ ᱠᱟᱹᱢᱤ ᱠᱟᱱᱟᱭ, ᱡᱟᱦᱟᱸ ᱫᱚ ᱦᱚ ᱥᱚᱢᱟᱡᱽ ᱦᱚᱲ ᱨᱤᱱ ᱩᱛᱱᱟᱹᱣ ᱨᱟᱠᱟᱵ ᱠᱚ ᱞᱟᱹᱜᱤᱫ ᱜᱮᱭ ᱠᱟᱹᱢᱤ ᱠᱟᱱᱟ᱾ ᱟᱨ ᱱᱚᱰᱮ ᱱᱚᱣᱟ ᱫᱩᱯᱲᱩᱵ ᱨᱮ ᱱᱚᱣᱟ ᱜᱮᱠᱚ ᱢᱮᱱ ᱦᱚᱪᱚ ᱠᱮᱜᱼᱟ ᱫᱚ, ᱦᱚ ᱥᱚᱢᱟᱡᱽ ᱟᱵᱚᱣᱟᱜ ᱪᱮᱫ ᱞᱮᱠᱟ ᱵᱚ ᱩᱛᱱᱟᱹᱣ ᱨᱟᱠᱟᱵᱟ, ᱥᱟᱶᱛᱮ ᱡᱮᱛᱮ ᱵᱞᱚᱠ ᱨᱮ ᱪᱮᱫ ᱞᱮᱠᱟ ᱠᱩᱢᱩᱴ ᱵᱚ ᱵᱮᱱᱟᱣᱟ, ᱥᱟᱶᱛᱮ ᱴᱚᱞᱟ ᱴᱚᱞᱟ ᱵᱚ ᱥᱮᱴᱮᱨᱚᱜᱼᱟ, ᱚᱱᱟ ᱪᱮᱛᱟᱱ ᱨᱮᱦᱚᱸ ᱫᱷᱮᱭᱟᱱ ᱵᱚ ᱮᱢᱟᱜᱟᱜᱼᱟ ᱢᱮᱱᱛᱮ ᱠᱚ ᱢᱮᱱ ᱦᱚᱪᱚ ᱞᱮᱜᱼᱟ᱾ ᱟᱨᱦᱚᱸ ᱱᱚᱣᱟ ᱠᱚ ᱢᱮᱱ ᱦᱚᱪᱚ ᱞᱮᱜᱼᱟ ᱫᱚ, ᱱᱚᱜᱼᱚᱭ ᱱᱤᱛᱚᱜ ᱜᱩᱡᱩᱜ ᱠᱟᱱ ᱛᱚᱯᱟᱜ ᱠᱟᱱ ᱦᱚ ᱥᱚᱢᱟᱡᱽ ᱚᱠᱟ ᱞᱮᱠᱟ ᱥᱟᱵ ᱥᱟᱢᱴᱟᱣ ᱠᱟᱛᱮᱫ ᱟᱵᱚᱣᱟᱜ ᱩᱯᱨᱩᱢ ᱵᱚ ᱫᱚᱦᱚ ᱨᱩᱣᱟᱹᱲᱟ ᱢᱮᱱ ᱠᱟᱛᱮᱫ ᱠᱚ ᱢᱮᱱ ᱦᱚᱪᱚ ᱞᱮᱜᱼᱟ᱾ ᱱᱚᱣᱟ ᱫᱩᱯᱲᱩᱵ ᱫᱚ ᱛᱟᱦᱮᱸ ᱠᱟᱱᱟ ᱠᱮᱱᱫᱩᱡᱷᱚᱨ ᱨᱮᱱᱟᱝ ᱢᱚᱱᱰᱩᱣᱟ ᱡᱤᱯᱤ ᱢᱤᱴᱤᱝ ᱦᱚᱞ ᱨᱮ, ᱡᱟᱦᱟᱸ ᱨᱮᱫᱚ ᱠᱮᱱᱫᱩᱡᱷᱚᱨ ᱡᱤᱞᱟ ᱨᱤᱱ ᱢᱟᱨᱟᱝ ᱢᱟᱨᱟᱝ ᱵᱩᱫᱽᱫᱷᱤᱡᱤᱵᱤ, ᱡᱟᱦᱟᱸ ᱫᱚ ᱦᱚ ᱥᱚᱢᱟᱡᱽ ᱨᱤᱱ ᱵᱩᱫᱽᱫᱷᱤᱡᱤᱵᱤ ᱠᱚ ᱱᱚᱰᱮ ᱦᱮᱡ ᱥᱮᱴᱮᱨ ᱠᱟᱛᱮᱫ ᱱᱚᱣᱟ ᱢᱤᱴᱤᱝ ᱠᱚ ᱦᱩᱭ ᱥᱟᱹᱛ ᱟᱠᱟᱜᱼᱟ᱾ ᱟᱨ ᱫᱮᱞᱟ ᱵᱚᱱ ᱛᱚᱵᱮ ᱚᱱᱟ ᱦᱚ ᱥᱚᱢᱟᱡᱽ ᱢᱟᱨᱥᱟᱞ ᱟᱠᱷᱲᱟ ᱪᱮᱫ ᱠᱚᱭ ᱠᱟᱹᱢᱤᱭᱟ ᱟᱨ ᱪᱮᱫ ᱛᱟᱭ ᱫᱤᱥ ᱦᱩᱫᱤᱥ ᱢᱮᱱᱛᱮ ᱚᱱᱟ ᱵᱚ ᱟᱸᱡᱚᱢᱟ ᱩᱱᱠᱩ ᱜᱚᱢᱠᱮ ᱛᱮᱠᱚ ᱴᱷᱮᱱ ᱠᱷᱚᱱ᱾ ᱜᱚᱢᱠᱮ ᱢᱟ ᱪᱮᱫ ᱟᱹᱵᱤᱱᱟᱜ ᱩᱯᱨᱩᱢ ᱠᱟᱡᱮ ᱵᱮᱱ? ᱟᱹᱞᱤᱧᱟᱜ ᱧᱩᱛᱩᱢ ᱫᱚ ᱠᱟᱱᱟ ᱨᱟᱢᱨᱟᱭ ᱢᱩᱱᱫᱩᱭ᱾ ᱚᱸᱰᱚ ᱵᱤᱨᱥᱟ ᱢᱩᱱᱰᱟ ᱦᱚ ᱥᱚᱢᱟᱡᱽ ᱢᱟᱨᱥᱟᱞ ᱟᱠᱷᱲᱟ ᱥᱮᱱᱴᱨᱟᱞ ᱠᱚᱢᱤᱴᱤ ᱨᱮ ᱢᱮᱱᱟᱜ ᱫᱚ, ᱢᱟᱱᱮ ᱜᱚᱢᱠᱮ ᱢᱮᱱᱟᱜ ᱞᱤᱧᱟᱹ, ᱯᱨᱮᱥᱤᱰᱮᱱᱴ ᱢᱮᱱᱟᱜ ᱞᱤᱧᱟᱹ᱾ ᱚᱸᱰᱚ ᱟᱭᱟᱨ ᱫᱚ ᱯᱩᱨᱵᱚᱛᱚᱱ ᱢᱟᱱᱮ ᱪᱮᱭᱟᱨᱢᱮᱱ ᱥᱚᱛᱚᱱᱛᱨᱚ ᱩᱱᱱᱚᱭᱚᱱ ᱯᱚᱨᱤᱥᱚᱫᱽ ᱠᱮᱣᱚᱱᱡᱷᱚᱨ᱾ ᱟᱪᱪᱷᱟ, ᱛᱤᱥᱤᱧ ᱱᱮᱛᱟᱨ ᱨᱮ ᱪᱮᱫ ᱪᱤᱱᱟ ᱞᱟᱹᱜᱤᱫ ᱯᱮ ᱫᱩᱲᱩᱵ ᱞᱮᱱᱟ? ᱛᱤᱥᱤᱧ ᱟᱞᱮ ᱱᱮᱛᱟᱨ ᱵᱤᱨᱥᱟ ᱢᱩᱱᱰᱟ ᱦᱚ ᱥᱚᱢᱟᱡᱽ ᱢᱟᱨᱥᱟᱞ ᱟᱠᱷᱲᱟ ᱨᱮᱭᱟᱜ ᱡᱚ 13ᱴᱟ ᱵᱞᱚᱠ ᱡᱟᱠᱮ ᱢᱮᱱᱟᱜᱼᱟ, 13ᱴᱟ ᱵᱞᱚᱠ ᱨᱮᱭᱟᱜ ᱵᱞᱚᱠ ᱠᱚᱢᱤᱴᱤ ᱠᱚ ᱛᱟᱭ 22 ᱠᱮ ᱟᱠᱟᱱᱟ᱾ ᱮᱱᱟ ᱟᱠᱚ ᱥᱚᱵᱮᱱ ᱵᱞᱚᱠ ᱠᱚᱢᱤᱴᱤ ᱠᱚᱞᱮ ᱠᱮᱭᱟ ᱞᱮᱫ ᱠᱚᱛᱮ ᱥᱮᱱᱴᱨᱟᱞ ᱠᱚᱢᱤᱴᱤ ᱞᱚ ᱤᱱᱴᱟᱨᱟᱠᱥᱚᱱ ᱦᱚᱵᱟᱭᱮᱱᱟ᱾ ᱪᱮ ᱟᱵᱚ ᱡᱚ ᱦᱚ ᱥᱚᱢᱟᱡᱽ ᱡᱚ ᱥᱛᱷᱤᱛᱤ ᱨᱮᱱᱟᱜ ᱢᱮᱱᱟᱜᱼᱟ, ᱟᱵᱚ ᱪᱤᱞᱠᱮ ᱛᱮᱵᱚ ᱥᱩᱫᱷᱟᱹᱨᱮᱭᱟ, ᱦᱚ ᱠᱚ ᱪᱤᱞᱠᱮ ᱛᱮᱵᱚ ᱥᱚᱪᱮᱛᱚᱱ ᱠᱚᱣᱟ, ᱵᱷᱟᱥᱟ, ᱥᱤᱠᱠᱷᱟ, ᱥᱚᱝᱥᱠᱨᱤᱛᱤ, ᱯᱚᱨᱚᱢᱯᱚᱨᱟ ᱤᱛᱭᱟᱫᱤ ᱪᱤᱞᱠᱮ ᱛᱮ ᱟᱵᱚ ᱚᱨᱤᱡᱤᱱᱟᱞ ᱯᱚᱨᱤᱪᱚᱭ ᱵᱚ ᱥᱟᱭᱤᱛ ᱨᱟᱠᱷᱮᱭᱟ᱾ ᱮᱱᱟ ᱠᱚ ᱮᱱᱟᱛᱮ ᱟᱵᱚ ᱦᱚᱱ ᱵᱩᱲᱤ ᱠᱚ ᱪᱤᱞᱠᱮ ᱵᱚ ᱯᱟᱲᱟᱣᱟ, ᱵᱟᱹᱬᱤ ᱠᱚ ᱦᱚᱱ ᱠᱚ ᱯᱟᱲᱟᱣᱟ, ᱟᱭᱟᱨ ᱯᱟᱨ ᱡᱤᱵᱚᱱ ᱥᱳᱭᱞᱤ ᱪᱤᱞᱠᱮ ᱛᱮ ᱯᱚᱨᱤᱵᱚᱨᱛᱚᱱᱚᱜᱼᱟ, ᱟᱨᱛᱷᱤᱠ ᱚᱵᱚᱥᱛᱷᱟ ᱨᱮ ᱪᱤᱞᱠᱮ ᱥᱩᱫᱷᱟᱨᱚᱜᱼᱟ, ᱮᱱᱟ ᱠᱚ ᱪᱮᱛᱟᱱ ᱨᱮ ᱯᱩᱨᱟᱹᱯᱩᱨᱤ ᱯᱩᱝᱠᱷᱟᱱᱩᱯᱩᱝᱠᱷᱚ ᱰᱤᱥᱠᱟᱥᱚᱱ ᱦᱚᱵᱟ ᱛᱟᱦᱮᱸ ᱠᱟᱱᱟ᱾ ᱮᱱᱟᱛᱮ ᱟᱭᱟᱨ ᱯᱟᱨ ᱡᱚ ᱟᱞᱮ ᱱᱚᱣᱟ ᱯᱚᱧᱪᱟᱭᱮᱛ ᱠᱚᱢᱤᱴᱤ, ᱱᱚᱣᱟ ᱛᱨᱤᱥᱛᱚᱨᱤᱭᱚ ᱯᱚᱧᱪᱟᱭᱮᱛ ᱥᱴᱨᱟᱠᱪᱟᱨ ᱛᱟᱦᱮᱱᱟ ᱵᱤᱨᱥᱟ ᱢᱩᱱᱰᱟ ᱦᱚ ᱥᱚᱢᱟᱡᱽ ᱢᱟᱨᱥᱟᱞ ᱟᱠᱷᱲᱟ ᱫᱚ, ᱡᱤᱞᱟ ᱥᱛᱚᱨᱤᱭᱚ ᱥᱮᱱᱴᱨᱟᱞ ᱠᱚᱢᱤᱴᱤ ᱢᱮᱱᱟᱜᱼᱟ, ᱵᱞᱚᱠ ᱥᱛᱚᱨᱤᱭᱚ ᱢᱮᱱᱟᱜᱼᱟ ᱠᱚᱢᱤᱴᱤ, ᱮᱱᱟᱛᱮ ᱯᱚᱧᱪᱟᱭᱮᱛ ᱥᱛᱚᱨᱤᱭᱚ ᱠᱚᱢᱤᱴᱤ, ᱯᱚᱧᱪᱟᱭᱮᱛ ᱥᱛᱚᱨᱤᱭᱚ ᱠᱚᱢᱤᱴᱤ 22 ᱠᱮ ᱟᱠᱟᱱᱟ ᱠᱩᱪᱷᱤ, ᱚᱸᱰᱮ ᱵᱟᱹᱠᱤ ᱵᱟᱫ ᱢᱮᱱᱟᱜᱼᱟ᱾ ᱤᱱᱟᱹ ᱵᱟᱹᱭᱤᱱ ᱯᱚᱨᱮ ᱯᱚᱨᱮ ᱟᱞᱮ ᱯᱩᱨᱟᱹ ᱥᱚᱛᱚᱱᱛᱨᱚ ᱢᱟᱱᱮ ᱵᱷᱟᱥᱟ, ᱥᱚᱝᱥᱠᱨᱤᱛᱤ, ᱯᱚᱨᱚᱢᱯᱚᱨᱟ ᱪᱮᱛᱟᱱ ᱨᱮ ᱯᱩᱨᱟᱹ ᱢᱟᱱᱮ ᱟᱭᱟᱨ ᱯᱟᱨ ᱟᱱᱫᱳᱞᱚᱱᱟᱛᱢᱚᱠ ᱯᱚᱱᱛᱷᱟ ᱚᱵᱚᱞᱚᱢᱵᱚᱱᱚᱜᱼᱟ, ᱡᱟ ᱢᱟᱱᱮ ᱦᱚᱲ ᱠᱚᱣᱟᱜ ᱥᱚᱪᱮᱛᱚᱱ ᱞᱟᱹᱜᱤᱫ ᱛᱮ᱾ ᱵᱷᱤᱱᱱᱚ ᱥᱚᱢᱯᱨᱚᱫᱟᱭ ᱫᱚ ᱠᱷᱟᱱ ᱞᱮᱵᱮᱱ ᱟᱵᱚ ᱦᱚ ᱥᱚᱢᱟᱡᱽ ᱦᱚ ᱟᱛᱱᱟ ᱠᱚ ᱦᱚ ᱫᱚ ᱦᱚ ᱥᱚᱢᱯᱨᱚᱫᱟᱭ ᱟᱵᱚ ᱫᱚ ᱟᱹᱫᱤᱵᱟᱹᱥᱤ ᱠᱚ 64 ᱯᱨᱚᱠᱟᱨ ᱟᱹᱫᱤᱵᱟᱹᱥᱤ ᱠᱚ ᱢᱮᱱᱟᱜ ᱠᱚ᱾ ᱛᱟ ᱵᱷᱤᱛᱤᱨ ᱟᱵᱚ ᱦᱚ ᱠᱚ ᱢᱤᱫ ᱜᱨᱩᱯ ᱛᱮ, ᱦᱮᱸ, ᱚᱠᱚᱭ ᱪᱮ ᱠᱮᱱᱫᱩᱡᱷᱚᱨ ᱡᱤᱞᱟ ᱨᱮ 3.5 ᱞᱚᱠᱷᱚ ᱯᱚᱨᱡᱚᱱᱛᱚ ᱥᱚᱝᱠᱷᱭᱟ ᱢᱮᱱᱟᱜ ᱠᱚ᱾ Largest tribal population in Keonjhar district. ᱛᱚ ᱱᱤᱢᱤᱱ ᱥᱚᱝᱠᱷᱭᱟ ᱨᱮᱱ ᱦᱚᱲ ᱠᱚ ᱱᱤᱢᱤᱱ ᱨᱤᱪᱮᱥᱴ ᱰᱤᱥᱴᱨᱤᱠᱴ ᱨᱮ ᱟᱵᱚ poorest of the poor inhabitant ᱢᱮᱱᱟᱜ ᱠᱚ, ᱚᱠᱚᱭ ᱠᱚ ᱪᱮ ᱟᱵᱚ ᱢᱮᱠᱥᱤᱢᱟᱢ ᱫᱚ ᱟᱵᱚ ᱟᱹᱫᱤᱵᱟᱹᱥᱤ ᱠᱚ ᱢᱮᱱᱟᱜ ᱠᱚ, ᱦᱚ ᱠᱚ, ᱥᱟᱱᱛᱟᱲ ᱠᱚ, ᱵᱷᱩᱭᱟᱹ ᱠᱚ, ᱡᱩᱣᱟᱹᱱ ᱠᱚ, ᱩᱱᱠᱩ ᱮᱥᱩ ᱜᱚᱨᱤᱵ ᱚᱵᱚᱥᱛᱷᱟ ᱨᱮ ᱢᱮᱱᱟᱜ ᱠᱚ᱾ ᱛᱚ ᱟᱠᱚᱣᱟᱜ ᱟᱨᱛᱷᱤᱠ ᱚᱵᱚᱥᱛᱷᱟ ᱨᱮ ᱪᱮᱫ ᱞᱮᱠᱟ, ᱥᱤᱠᱠᱷᱟᱜᱚᱛᱚ, ᱥᱟᱢᱟᱡᱤᱠ ᱞᱮᱵᱮᱞ ᱨᱮ ᱪᱮᱫ ᱞᱮᱠᱟ ᱩᱱᱱᱚᱛᱤ ᱵᱚ ᱟᱹᱜᱩᱭᱟ, ᱚᱸᱰᱮ ᱥᱚᱢᱟᱡᱽ ᱨᱮᱭᱟᱜ ᱢᱩᱠᱷᱭᱚ ᱥᱨᱳᱛ ᱨᱮ ᱪᱮᱫ ᱞᱮᱠᱟ ᱠᱚ ᱥᱟᱢᱤᱞ ᱠᱚᱣᱟ, ᱤᱱᱟᱹ ᱞᱟᱹᱜᱤᱫ ᱢᱮᱱ ᱯᱨᱚᱭᱟᱥ ᱛᱟᱦᱮᱱ ᱛᱟᱦᱮᱱᱟ᱾ ᱚᱸᱰᱮ ᱚᱱᱟ ᱚᱱᱫᱷᱚ ᱵᱤᱥᱣᱟᱥ ᱢᱮᱱᱟᱜᱼᱟ, ᱯᱩᱨᱟᱹ ᱟᱵᱚ ᱦᱚᱲ ᱠᱚ ᱵᱷᱤᱛᱤᱨ ᱨᱮ᱾ ᱚᱸᱰᱮ ᱵᱟᱞᱭᱚ ᱵᱤᱵᱟᱦᱚ ᱠᱚ ᱨᱮᱭᱟᱜ ᱢᱮᱱᱟᱜᱼᱟ, ᱟᱨ ᱠᱤ ᱰᱤᱝ, ᱨᱟᱥᱤᱱᱩ, ᱢᱚᱫ, ᱢᱟᱱᱮ ᱥᱩ ᱱᱤᱥᱟ ᱫᱨᱚᱵᱽᱭᱚ ᱥᱮᱵᱚᱱ ᱨᱮᱭᱟᱜ, ᱤᱱᱟᱹ ᱠᱚ ᱥᱩ ᱯᱩᱨᱟᱹ ᱠᱟᱹᱴᱤᱡ ᱵᱮᱵᱚᱦᱟᱨ ᱠᱟᱠᱚ ᱛᱚ ᱛᱟᱦᱮᱱᱟ, ᱤᱱᱟᱹ ᱠᱚᱨᱮ ᱥᱚᱪᱮᱛᱚᱱ ᱥᱨᱤᱥᱴᱤ ᱠᱟᱛᱮ ᱪᱮᱫ ᱞᱮᱠᱟᱛᱮ ᱩᱱᱠᱩ ᱟᱵᱚ ᱩᱱᱠᱩ ᱥᱤᱴᱤ ᱠᱚ ᱵᱟᱹᱬᱤ ᱛᱮ ᱯᱟᱲᱟᱣ ᱦᱚᱪᱚ ᱠᱚᱣᱟ, ᱟᱵᱚ ᱥᱚᱢᱟᱡᱽ ᱟᱭᱟᱨ ᱯᱟᱨ ᱛᱮᱵᱚ ᱛᱮᱨᱥᱟ ᱤᱫᱤᱭᱟ, ᱤᱱᱟᱹ ᱢᱮᱱᱛᱮ ᱤᱱᱟᱹ ᱠᱚ ᱪᱮᱛᱟᱱ ᱨᱮ ᱰᱤᱥᱠᱟᱥᱚᱱ ᱦᱚᱦᱚ ᱛᱟᱦᱮᱸ ᱠᱟᱱᱟ᱾ ᱟᱪᱪᱷᱟ, ᱱᱮ ᱟᱸᱰᱚ ᱢᱤᱸᱰᱚ ᱫᱚ ᱟᱵᱚ ᱦᱚᱲ ᱵᱷᱤᱛᱟᱹᱨ ᱨᱮ ᱡᱚ ᱢᱩᱱᱰᱟ ᱢᱟᱹᱱᱠᱤ ᱵᱮᱵᱚᱥᱛᱷᱟ ᱴᱟᱭᱜᱤᱱᱟ ᱛᱟᱵᱚ, ᱱᱮᱱᱟ ᱢᱟ ᱱᱟᱜ ᱠᱟ ᱧᱮᱞᱚᱜ ᱠᱟᱱᱟ, ᱤᱱᱟᱹ ᱪᱮᱛᱟᱱ ᱨᱮ ᱯᱮ ᱪᱮᱫ ᱞᱮᱠᱟ ᱯᱮ ᱩᱰᱩᱠ ᱠᱮᱫ? ᱦᱚᱸ, ᱤᱱᱟᱹ ᱫᱚ ᱟᱵᱚ ᱢᱩᱱᱰᱟ ᱢᱟᱹᱱᱠᱤ ᱵᱮᱵᱚᱥᱛᱷᱟ ᱨᱮᱱᱟᱜ ᱪᱮᱫ ᱞᱮᱠᱟ ᱟᱵᱚ ᱥᱟᱱᱛᱟᱲ ᱵᱷᱟᱭ ᱠᱚ ᱟᱠᱚᱣᱟᱜ ᱡᱚ ᱥᱤᱥᱴᱮᱢ ᱢᱮᱱᱟᱜᱼᱟ, ᱢᱟᱹᱡᱷᱤ ᱦᱟᱲᱟᱢ ᱥᱤᱥᱴᱮᱢ, ᱢᱩᱱᱰᱟ ᱢᱟᱹᱱᱠᱤ ᱥᱤᱥᱴᱮᱢ ᱟᱵᱚ ᱦᱚᱲ ᱠᱚᱨᱮ ᱫᱚ ᱤᱱᱠᱟ ᱢᱮᱱᱟᱜᱼᱟ᱾ ᱱᱟᱣᱟ ᱡᱷᱟᱲᱠᱷᱚᱸᱰ ᱯᱟᱦᱴᱟ ᱠᱚᱫᱚ ᱢᱮᱱᱟᱜ ᱜᱮᱭᱟ, ᱢᱮᱱᱫᱚ ᱡᱮᱦᱮᱛᱩ ᱢᱩᱱᱰᱟ ᱢᱟᱹᱱᱠᱤ ᱥᱤᱥᱴᱮᱢ ᱱᱟ ᱡᱷᱟᱲᱠᱷᱚᱸᱰ ᱯᱟᱦᱴᱟ ᱢᱮᱱᱟᱜᱼᱟ, ᱢᱮᱱᱫᱚ ᱱᱤᱛᱟᱜ ᱨᱮᱫᱚ ᱵᱟᱹᱱᱩᱜᱼᱟ᱾ ᱤᱱᱟᱹᱛᱮ ᱟᱭᱟᱨᱟᱜ ᱢᱩᱱᱰᱟ ᱢᱟᱹᱱᱠᱤ ᱫᱚ ᱛᱟᱦᱮᱸ ᱠᱟᱱᱟ ᱠᱚ, ᱚᱱᱟ ᱩᱱᱠᱩ ᱵᱚᱝᱥᱚ ᱯᱚᱨᱚᱢᱯᱚᱨᱟ ᱠᱨᱚᱢᱮ ᱛᱟᱦᱮᱸ ᱠᱟᱱᱟ, ᱡᱮᱦᱮᱛᱩ ᱚᱱᱟ ᱮᱠᱷᱚᱱ ᱠᱚ ᱠᱟᱠᱚ ᱯᱟᱲᱟᱣᱮᱱᱟ, ᱚᱱᱯᱟᱲ ᱨᱮᱠᱚ ᱛᱟᱦᱮᱸᱭᱮᱱᱟ, ᱢᱩᱨᱩᱠᱷᱩᱭᱮᱱᱟ ᱠᱚ, ᱩᱱᱠᱩ ᱟᱠᱚᱣᱟᱜ ᱥᱤᱥᱴᱮᱢ ᱠᱚ ᱪᱟᱞᱟᱣ ᱫᱟᱲᱮᱭᱟᱜ ᱠᱟᱱᱟ᱾ ᱢᱮᱱᱫᱚ ᱤᱱᱟᱹ ᱟᱵᱚ ᱱᱟ ᱥᱩᱭᱮ ᱥᱩᱭᱮ ᱛᱮ ᱥᱚᱝᱜᱚᱴᱷᱚᱱ ᱥᱴᱨᱚᱝ ᱦᱚᱵᱟᱭᱮᱱ ᱯᱚᱨᱮ ᱟᱵᱚ ᱮᱱ ᱢᱩᱱᱰᱟ ᱢᱟᱹᱱᱠᱤ ᱵᱮᱵᱚᱥᱛᱷᱟ ᱱᱮᱱᱛᱮ ᱞᱟᱹᱜᱩᱭ ᱛᱮᱭᱟᱜ ᱢᱮᱱᱟᱜᱼᱟ, ᱡᱮᱦᱮᱛᱩ ᱤᱱᱟᱹ ᱯᱷᱤᱯᱛᱷ ᱥᱤᱰᱩᱞ ᱮᱨᱤᱭᱟ ᱨᱮ ᱦᱤᱡᱩᱜ ᱛᱟᱦᱮᱱᱟ ᱟᱵᱚ ᱠᱮᱣᱚᱱᱡᱷᱚᱨ ᱡᱮᱞᱟ, ᱮᱱ ᱦᱤᱥᱟᱹᱵ ᱛᱮ ᱮᱱ ᱢᱩᱱᱰᱟ ᱢᱟᱹᱱᱠᱤ ᱵᱮᱵᱚᱥᱛᱷᱟ ᱚᱱᱟ ᱵᱤᱥᱚᱭ ᱞᱟᱹᱜᱩᱭ ᱛᱮᱭᱟᱜ ᱞᱟᱹᱜᱤᱫ ᱛᱮ ᱵᱷᱚᱵᱤᱥᱥᱚᱛ ᱨᱮ ᱟᱵᱚ ᱱᱤᱭᱟᱹ ᱯᱨᱚᱭᱟᱥ ᱥᱩᱨᱩᱜ ᱛᱟᱦᱮᱱᱟ᱾ ᱡᱚᱦᱟᱨ᱾ ᱡᱚᱦᱟᱨ᱾ ᱟᱹᱞᱤᱧ ᱱᱟᱨᱟᱭᱚᱬᱯᱩᱨ ᱛᱮ ᱵᱤᱨᱥᱟᱹ ᱢᱩᱱᱰᱟᱹ ᱦᱚ ᱥᱚᱢᱟᱡᱽ ᱢᱟᱨᱥᱟᱞ ᱟᱠᱷᱲᱟ ᱨᱮᱱ ᱥᱮᱠᱨᱮᱴᱟᱨᱤ᱾ ᱟᱪᱪᱷᱟ, ᱢᱮᱱ ᱡᱚᱝ ᱢᱟ, ᱵᱤᱨᱥᱟᱹ ᱢᱩᱱᱰᱟᱹ ᱦᱚ ᱥᱚᱢᱟᱡᱽ ᱢᱟᱨᱥᱟᱞ ᱟᱠᱷᱲᱟ, ᱤᱱᱟᱹ ᱫᱚ ᱚᱠᱚᱱ ᱚᱠᱚᱱ ᱵᱞᱚᱠ ᱠᱚᱨᱮᱱᱟᱜ ᱥᱚᱝᱜᱚᱴᱷᱚᱱ ᱦᱚᱵᱟ ᱥᱮᱴᱟᱭᱮᱱ ᱜᱮᱭᱟ? ᱱᱤᱭᱟᱹ ᱟᱞᱮ ᱱᱟᱜ 13ᱴᱤ ᱵᱞᱚᱠ ᱨᱮᱱᱟᱜ ᱵᱟᱭ ᱥᱮᱠᱟ ᱟᱠᱟᱱ ᱜᱮᱭᱟ᱾ ᱠᱮᱣᱚᱱᱡᱷᱚᱨ ᱡᱤᱞᱟ ᱨᱮ ᱡᱚ 13ᱴᱤ ᱵᱞᱚᱠ ᱢᱮᱱᱟᱜᱼᱟ, ᱥᱟᱵᱮᱱ ᱡᱟᱭᱜᱟ ᱨᱮ ᱱᱤᱭᱟᱹ ᱵᱟᱭ ᱦᱚᱵᱟ ᱟᱠᱟᱱᱟ᱾ ᱠᱮᱵᱚᱲ ᱯᱚᱧᱪᱚᱥᱛᱚᱨᱤᱭᱚ ᱠᱚᱢᱤᱴᱤ ᱱᱟ ᱛᱚᱠ ᱯᱩᱨᱱᱟᱝᱜᱚ ᱢᱟᱛᱨᱟ ᱨᱮ ᱵᱟᱭ ᱦᱚᱵᱟ ᱟᱠᱟᱱᱟ᱾ ᱠᱮᱵᱚᱲ ᱜᱷᱚᱴᱚᱜᱟᱸ ᱵᱞᱚᱠ ᱨᱮ 27ᱴᱤ ᱯᱚᱧᱪᱟᱭᱮᱛ ᱨᱮ ᱮᱱᱟ ᱵᱟᱭ ᱦᱚᱵᱟ ᱟᱠᱟᱱᱟ᱾ ᱟᱪᱪᱷᱟ, ᱱᱮ ᱡᱚ ᱢᱟᱱᱮ ᱡᱚ ᱦᱚ ᱥᱚᱢᱟᱡᱽ ᱢᱟᱨᱥᱟᱞ ᱟᱠᱷᱲᱟ ᱯᱮ ᱢᱮᱱ ᱠᱟᱱᱟ, ᱮᱱᱟ ᱫᱚ ᱪᱤᱱᱟ ᱟᱜᱟᱢᱤ ᱫᱤᱱ ᱨᱮ ᱪᱤᱞᱤᱠᱟ ᱯᱮ ᱯᱟᱨᱴᱤ ᱢᱮᱱᱛᱮ ᱯᱮ ᱩᱰᱩᱠ ᱠᱟᱱᱟ? ᱮᱱᱠᱷᱟᱱ ᱠᱮᱣᱡᱷᱚᱨ ᱢᱟ ᱟᱵᱚ ᱢᱤᱫᱴᱟᱝ ᱯᱷᱤᱯᱛᱷ ᱥᱤᱰᱩᱞ ᱮᱨᱤᱭᱟ ᱠᱟᱱᱟ᱾ ᱵᱤᱨᱥᱟ ᱢᱩᱱᱰᱟ ᱦᱚ ᱥᱚᱢᱟᱡᱽ ᱢᱟᱨᱥᱟᱞ ᱟᱠᱷᱲᱟ ᱱᱤᱭᱟᱹ ᱡᱮᱦᱮᱛᱩ ᱟᱞᱮ ᱞᱮᱜᱮ ᱢᱟᱱᱮ ᱥᱮᱱᱴᱨᱟᱞ ᱞᱮᱵᱮᱞ ᱨᱮ ᱱᱤᱭᱟᱹ ᱵᱟᱭᱩᱜ ᱛᱮᱱᱟ, ᱢᱮᱱᱫᱚ ᱥᱟᱵᱮᱱ ᱜᱮ ᱱᱮᱱ ᱚᱨᱜᱟᱱᱟᱭᱡᱮᱥᱚᱱ ᱞᱟᱛᱟᱨ ᱨᱮ ᱡᱮᱛᱱᱟ ᱵᱤ ᱦᱚ ᱦᱟᱜᱟ ᱠᱚ, ᱠᱳᱞ ᱦᱟᱜᱟ ᱠᱚ, ᱢᱩᱱᱰᱟ ᱦᱟᱜᱟ ᱠᱚ ᱢᱮᱱᱟᱜ ᱟᱠᱟᱫ ᱠᱚᱣᱟ, ᱥᱟᱵᱮᱱ ᱱᱮᱱ ᱞᱟᱛᱟᱨ ᱛᱮ ᱢᱤᱫᱚ ᱵᱮᱱᱟᱨ ᱞᱟᱛᱟᱨ ᱛᱮᱠᱚ ᱦᱤᱡᱩᱜᱼᱟ᱾ ᱮᱱᱴᱟᱨ ᱳᱰᱤᱥᱟ ᱫᱤᱥᱚᱢ ᱨᱮᱱ ᱠᱚ ᱱᱤᱭᱟᱹ ᱳᱰᱤᱥᱟ ᱞᱮᱵᱮᱞ ᱨᱮᱭᱟᱜ ᱱᱮᱸᱰᱮ ᱵᱟᱭᱩᱜ ᱛᱮᱱᱮ ᱦᱮᱰᱠᱩᱣᱟᱴᱚᱨ ᱠᱮᱣᱡᱷᱚᱨ ᱨᱮ ᱴᱟᱭᱤᱢᱮ᱾ ᱚᱸᱰᱚ ᱱᱮᱱ ᱚᱨᱜᱟᱱᱟᱭᱡᱮᱥᱚᱱ ᱢᱟᱫᱽᱫᱷᱚᱢ ᱛᱮ ᱥᱤᱠᱠᱷᱟ, ᱥᱣᱟᱥᱛᱷᱚ, ᱚᱸᱰᱚ ᱱᱤᱥᱟ ᱱᱤᱵᱟᱨᱚᱬ, ᱵᱟᱞᱭᱚ ᱵᱤᱵᱟᱦᱚ ᱯᱨᱚᱛᱷᱟ ᱠᱚ ᱩᱪᱪᱷᱮᱫ, ᱮᱱᱮ ᱤᱱᱠᱟᱱ ᱪᱤᱡᱽ ᱠᱚᱨᱮ ᱱᱤᱭᱟᱹ ᱠᱚ ᱯᱟᱭᱴᱤᱭᱮ᱾ ᱡᱟ ᱪᱮ ᱟᱵᱚ ᱤᱢᱤᱱ ᱥᱟᱸᱜᱮ ᱦᱚ ᱦᱟᱜᱟ ᱠᱚ ᱱᱮᱸᱰᱮ ᱢᱮᱱᱟᱜ ᱟᱠᱟᱫ ᱠᱚᱜᱮᱭᱟ, ᱱᱟ ᱯᱚᱨᱡᱚᱱᱛᱚ ᱚᱠᱚᱭᱟᱜ ᱥᱤᱠᱠᱷᱟ ᱵᱮᱵᱚᱥᱛᱷᱟ ᱨᱮ ᱥᱩᱫᱷᱟᱨ ᱜᱮ ᱟᱹᱣᱨᱤ ᱦᱤᱡᱩᱜᱼᱟ᱾ ᱤᱱᱟᱹ ᱤᱫᱤ ᱠᱟᱛᱮ ᱥᱤᱠᱠᱷᱟ ᱵᱮᱵᱚᱥᱛᱷᱟ ᱨᱮ ᱥᱩᱫᱷᱟᱨ ᱪᱤᱞᱠᱮ ᱵᱚ ᱟᱹᱜᱩᱭᱟ, ᱥᱣᱟᱥᱛᱷᱚ ᱠᱷᱮᱛᱨᱮ ᱨᱮ ᱪᱤᱞᱠᱮ ᱚᱫᱷᱤᱠ ᱯᱷᱮᱥᱤᱞᱤᱴᱤ ᱠᱚ ᱧᱟᱢᱮᱭᱟ, ᱮᱱᱢᱟᱱ ᱠᱚ ᱨᱮᱭᱟᱜ ᱱᱮᱱ ᱵᱤᱨᱥᱟ ᱢᱩᱱᱰᱟ ᱦᱚ ᱥᱚᱢᱟᱡᱽ ᱢᱟᱨᱥᱟᱞ ᱟᱠᱷᱲᱟ ᱚᱨᱜᱟᱱᱟᱭᱡᱮᱥᱚᱱ ᱯᱟᱭᱴᱤᱭᱮ᱾ ᱟᱪᱪᱷᱟ, ᱡᱚ ᱥᱤᱠᱠᱷᱟ ᱵᱮᱵᱚᱥᱛᱷᱟ ᱨᱮᱭᱟᱜ ᱠᱟᱹᱡᱤ ᱠᱮᱫᱟ, ᱡᱚ ᱥᱤᱠᱠᱷᱟ ᱵᱮᱵᱚᱥᱛᱷᱟ ᱫᱚ ᱩᱲᱤᱭᱟᱹ ᱛᱮ ᱦᱤᱱᱫᱤ ᱛᱮ ᱥᱤᱠᱠᱷᱟ ᱮᱢᱚᱜᱚᱜᱼᱟ, ᱢᱟᱱᱮ ᱥᱚᱪᱮᱛᱚᱱᱚᱜᱚᱜᱼᱟ ᱪᱮ ᱟᱵᱚ ᱳᱨᱟᱝ ᱪᱤᱠᱤ ᱛᱮ ᱦᱚᱸ? ᱱᱮᱱ ᱥᱤᱠᱠᱷᱟ ᱵᱮᱵᱚᱥᱛᱷᱟ ᱱᱟᱜ ᱢᱟ ᱩᱲᱤᱭᱟᱹ ᱛᱮ ᱪᱟᱹᱞᱩ ᱟᱠᱟᱱᱟ, ᱚᱸᱰᱚ ᱤᱝᱞᱤᱥ ᱛᱮ ᱪᱟᱹᱞᱩ ᱟᱠᱟᱱᱟ, ᱦᱤᱱᱫᱤ ᱛᱮ ᱪᱟᱹᱞᱩ ᱟᱠᱟᱱᱟ, ᱚᱸᱰᱚ ᱳᱣᱟᱨᱟᱝ ᱪᱤᱛᱤ ᱞᱤᱯᱤ ᱛᱮ ᱪᱟᱹᱞᱩᱱ ᱞᱟᱜᱮᱱ ᱚᱥᱴᱚᱢ ᱚᱱᱩᱪᱷᱮᱫ ᱨᱮ ᱡᱚ ᱥᱛᱷᱟᱱᱚ ᱱᱟᱢᱮ ᱞᱟᱜᱮᱱ ᱟᱞᱮ 2017 ᱢᱚᱥᱤᱦᱟ ᱚᱸᱰᱚ 2019 ᱢᱚᱥᱤᱦᱟ ᱮᱱ ᱵᱷᱤᱛᱟᱹᱨ ᱨᱮ ᱟᱞᱮ ᱵᱟᱵᱟᱨ ᱫᱩᱱᱮ ᱫᱤᱞᱞᱤ ᱨᱮ ᱟᱱᱫᱳᱞᱚᱱ ᱞᱮᱫᱟᱞᱮ᱾ ᱳᱰᱤᱥᱟ ᱨᱮ ᱨᱮᱞ ᱨᱳᱠ ᱦᱚᱵᱟ ᱞᱮᱱᱟ, ᱠᱮᱱᱫᱩᱡᱷᱚᱨ ᱡᱤᱞᱟ ᱨᱮ ᱮᱱ ᱨᱮᱞ ᱨᱳᱠ ᱪᱤᱱᱛᱟᱹᱢ ᱦᱚᱵᱟ ᱞᱮᱱᱟ᱾ ᱮᱱ ᱫᱤᱯᱞᱟᱹᱝ ᱢᱩᱠᱷᱭᱚ ᱟᱹᱞᱤᱧ ᱵᱷᱩᱢᱤᱠᱟ ᱮᱸᱰᱮ ᱟᱹᱞᱤᱧᱮ ᱛᱟᱭ ᱠᱟᱱᱟ ᱵᱷᱟᱥᱟ ᱟᱱᱫᱳᱞᱚᱱ ᱞᱟᱜᱮᱱ ᱛᱮ᱾ ᱟᱹᱞᱤᱧ ᱢᱤᱫᱴᱟᱹᱣ ᱮᱱ ᱴᱟᱭᱤᱢ ᱨᱮ ᱮᱥᱳᱯᱤ ᱨᱮ ᱮᱴᱠᱮᱴᱚᱬᱮ ᱨᱮᱞᱤᱧ ᱴᱟᱭ ᱠᱟᱱᱟ, ᱪᱤ ᱮᱱ ᱫᱤᱯᱤᱞᱟᱝ ᱟᱨᱮᱥᱴ ᱠᱚ ᱦᱚᱵᱟ ᱞᱮᱱ ᱜᱮᱭᱟ᱾ ᱛᱚᱛᱷᱟᱯᱤ ᱵᱷᱟᱥᱟ ᱞᱟᱹᱜᱤᱫ ᱟᱱᱫᱳᱞᱚᱱ ᱪᱟᱹᱞᱩ ᱟᱠᱟᱱᱟ᱾ ᱡᱚᱦᱟᱨ ᱜᱮ᱾